ᱱᱚᱰᱮ ᱮᱠᱪᱩᱭᱮᱞᱤ ᱯᱮᱴᱨᱳᱞ ᱯᱟᱢᱯ ᱴᱷᱮᱱᱤᱧ ᱦᱮᱡ ᱟᱠᱟᱱᱟ, ᱟᱨ ᱠᱨᱟᱭᱥᱤᱥ ᱯᱚᱨᱮ ᱤᱧ ᱵᱷᱟᱹᱵᱤᱭᱮᱫ ᱛᱟᱦᱮᱱᱟ ᱟᱹᱰᱤ ᱦᱟᱭ ᱨᱮᱴ ᱛᱟᱦᱮᱸ ᱠᱚᱜᱼᱟ ᱯᱮᱴᱨᱳᱞ ᱨᱮᱭᱟᱜ, ᱵᱟᱴ ᱤᱧ ᱫᱚᱧ ᱞᱟᱹᱭ ᱟᱯᱮᱭᱟ ᱟᱹᱰᱤ ᱜᱟᱱ ᱯᱮ ᱥᱚᱠ ᱠᱚᱜᱼᱟ᱾ 344 ᱤᱱᱰᱤᱭᱟᱱ, 344 ᱥᱨᱤᱞᱚᱝᱠᱟᱱ ᱨᱩᱯᱤᱥ ᱢᱮᱱᱟᱜᱼᱟ, ᱢᱟᱱᱮ ᱤᱱᱰᱤᱭᱟᱱ ᱨᱩᱯᱤᱥ ᱛᱮ 96, 96 ᱴᱟᱠᱟ, 96 ᱨᱩᱯᱤᱥ ᱦᱩᱭᱩᱜ ᱠᱟᱱᱟ ᱤᱱᱰᱤᱭᱟ ᱯᱚᱭᱥᱟ ᱛᱮ ᱯᱮᱴᱨᱳᱞ ᱨᱮᱴ᱾ ᱧᱮᱞ ᱯᱮ ᱵᱷᱟᱹᱭ᱾ जागो रे, देखो रे, दुनिया ये देखो रे। ᱟᱯᱮ ᱡᱚᱛᱚ ᱦᱚᱲᱟᱜ ᱠᱚᱢᱮᱱᱴ ᱛᱟᱦᱮᱸ ᱞᱮᱱᱟ ᱠᱤ ᱤᱱᱰᱤᱭᱟ ᱵᱷᱟᱨᱥᱮᱥ ᱥᱨᱤᱞᱚᱝᱠᱟ ᱢᱮᱪ ᱫᱮᱠᱷᱟᱣ ᱟᱞᱮ ᱢᱮ, ᱛᱚ ᱱᱤᱭᱟᱹ ᱫᱤᱱ ᱤᱧ ᱫᱮᱠᱷᱟᱣ ᱟᱯᱮᱭᱟ᱾ 27, 28 ᱟᱨ 29 ᱫᱚ ᱵᱟᱝᱟ, 30 ᱨᱮ ᱦᱩᱭᱩᱜ ᱠᱟᱱᱟ, ᱯᱮ ᱫᱤᱱ᱾ ᱛᱟᱨᱯᱚᱨᱮ ᱦᱚᱸ ᱱᱚᱰᱮ ᱢᱮᱱᱟᱜᱼᱟ ᱟᱹᱰᱤᱜᱟᱱ ᱢᱮᱪ᱾ ᱛᱚ ᱱᱚᱣᱟ ᱫᱚ ᱦᱩᱭᱩᱜ ᱠᱟᱱᱟ ᱥᱨᱤᱞᱚᱝᱠᱟ ᱨᱮᱭᱟᱜ 1000, ᱢᱟᱱᱮ 1000 ᱴᱟᱠᱟ᱾ ᱛᱚ ᱛᱮᱦᱮᱧ ᱫᱚ ᱱᱟᱜ ᱥᱨᱤᱞᱚᱝᱠᱟ ᱨᱮᱭᱟᱜ ᱱᱚᱰᱮ ᱡᱟᱦᱟᱸ ᱢᱟᱨᱠᱮᱴ ᱢᱮᱱᱟᱜᱼᱟ, ᱫᱟᱬᱟᱱᱟᱵᱚᱱ ᱟᱨ ᱢᱟᱨᱠᱮᱴ ᱨᱮ ᱠᱤᱪᱷᱩ ᱜᱟᱱ ᱡᱤᱱᱤᱥ ᱵᱚᱱ ᱠᱤᱨᱤᱧᱟ᱾ ᱟᱨ ᱱᱚᱣᱟ 1000 ᱴᱟᱠᱟ ᱛᱮ ᱪᱮᱫ ᱪᱮᱫ ᱵᱚᱱ ᱦᱟᱛᱟᱣ ᱫᱟᱲᱮᱭᱟᱜ ᱠᱟᱱᱟ, ᱞᱳᱠᱟᱞ ᱞᱟᱭᱤᱯᱷ ᱪᱮᱫ ᱞᱮᱠᱟ ᱥᱮᱱᱚᱜ ᱠᱟᱱᱟ, ᱢᱟᱱᱮ ᱠᱨᱟᱭᱥᱤᱥ ᱯᱚᱨᱮ 2021 ᱨᱮ ᱟᱹᱰᱤ ᱠᱷᱟᱨᱟᱯ ᱠᱨᱟᱭᱥᱤᱥ ᱦᱩᱭ ᱞᱮᱱᱟ, ᱡᱟᱦᱟᱸ ᱞᱮᱠᱟ ᱠᱤ ᱱᱚᱰᱮ ᱡᱚᱢ ᱧᱩ ᱵᱟᱠᱚ ᱧᱟᱢᱮᱫ ᱛᱟᱦᱮᱸᱫ, ᱥᱩᱱᱩᱢ ᱵᱟᱠᱚ ᱧᱟᱢᱮᱫ ᱛᱟᱦᱮᱸᱫ, ᱜᱮᱥ ᱵᱟᱠᱚ ᱧᱟᱢᱮᱫ ᱛᱟᱦᱮᱸᱫ, ᱟᱹᱰᱤ ᱜᱟᱱ ᱯᱨᱚᱵᱞᱮᱢ ᱦᱩᱭ ᱞᱮᱱᱟ ᱱᱚᱰᱮ᱾ ᱯᱩᱭᱥᱟᱹ ᱦᱚᱲ ᱴᱷᱮᱱ ᱵᱟᱭ ᱛᱟᱦᱮᱸ ᱞᱮᱱᱟ ᱡᱚᱢ ᱧᱩ ᱵᱟᱠᱷᱨᱟ᱾ ᱚᱱᱟ ᱴᱟᱭᱤᱢ ᱨᱮ ᱤᱱᱰᱤᱭᱟ ᱦᱚᱸ ᱟᱹᱰᱤ ᱜᱟᱱ ᱦᱮᱞᱯ ᱞᱮᱫᱮᱭᱟ ᱥᱨᱤᱞᱚᱝᱠᱟ᱾ ᱛᱚ ᱱᱤᱛᱚᱝᱟᱜ ᱥᱤᱪᱩᱭᱮᱥᱚᱱ ᱪᱮᱫ ᱞᱮᱠᱟ ᱢᱮᱱᱟᱜᱼᱟ 2-3 ᱥᱮᱨᱢᱟ ᱯᱚᱨᱮ, ᱚᱱᱟ ᱵᱚᱱ ᱧᱮᱞᱟ᱾ ᱟᱨ 1000 ᱴᱟᱠᱟ ᱛᱮ ᱪᱮᱫ ᱪᱮᱫ ᱵᱚᱱ ᱦᱟᱛᱟᱣ ᱫᱟᱲᱮᱭᱟᱜ ᱠᱟᱱᱟ, ᱪᱮᱫ ᱪᱮᱫ ᱵᱚᱱ ᱡᱚᱢ ᱧᱩ ᱫᱟᱲᱮᱭᱟᱜ ᱠᱟᱱᱟ, ᱚᱱᱟ ᱵᱚᱱ ᱧᱮᱞᱟ᱾ ᱟᱨ ᱞᱳᱠᱟᱞ ᱦᱚᱲᱟᱜ ᱞᱟᱭᱤᱯᱷ ᱱᱚᱰᱮ ᱪᱮᱫ ᱞᱮᱠᱟ ᱥᱮᱱᱚᱜ ᱠᱟᱱᱟ, ᱛᱤᱱᱟᱹᱜ ᱴᱟᱠᱟ ᱛᱮᱠᱚ ᱵᱟᱧᱪᱟᱣᱜ ᱠᱟᱱᱟ, ᱞᱳᱠᱟᱞ ᱢᱟᱨᱠᱮᱴ ᱨᱮ ᱪᱮᱫ ᱠᱚ ᱧᱟᱢᱚᱜ ᱠᱟᱱᱟ, ᱡᱚᱛᱚᱣᱟᱜ ᱤᱧ ᱫᱮᱠᱷᱟᱣ ᱟᱯᱮᱭᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ ᱮᱫ ᱯᱮᱭᱟ᱾ ᱤᱧ ᱜᱮ ᱞᱚᱵᱚ ᱦᱟᱸᱥᱫᱟ᱾ ᱫᱮᱞᱟ ᱵᱚᱱ ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ᱾ ଏଇଟା ଭାଇ ପ୍ରେସିଡେଣ୍ଟର ଘର। ତ ଏଠି ଦେଖ, କଣ୍ଟା କଣ୍ଟା ଲାଗିଛି କେମିତି, ଏଠି କଣ୍ଟା ବାଡ଼ ହେଇଛି କଣ୍ଟାର। ᱮᱠᱪᱩᱭᱮᱞᱤ ᱯᱨᱮᱥᱤᱰᱮᱱᱴ ᱦᱟᱣᱩᱥ ᱴᱷᱮᱱ ᱛᱤᱸᱜᱩ ᱠᱟᱛᱮ ᱵᱷᱤᱰᱤᱭᱳᱧ ᱵᱮᱱᱟᱣᱮᱫ ᱛᱟᱦᱮᱸᱫ ᱥᱟᱢᱟᱝ ᱨᱮ᱾ ᱚᱱᱟ ᱪᱚᱴ ᱨᱮ ᱢᱤᱞᱤᱴᱟᱨᱤ ᱵᱟᱞᱟ ᱠᱚ ᱛᱟᱦᱮᱸ ᱞᱮᱱᱟ, ᱢᱮᱱᱟ, "ᱮᱭ, ᱮᱭ, ᱩᱰᱷᱟᱹᱣ ᱯᱮ, ᱪᱮᱫ ᱮᱢ ᱵᱮᱱᱟᱣᱮᱫ?" ᱢᱮᱛᱟᱭ ᱠᱟᱹᱱᱟᱹᱧ, "ᱵᱷᱤᱰᱤᱭᱳ᱾" ᱵᱟᱝᱟ, ᱱᱤᱛᱚᱜ ᱯᱨᱮᱥᱤᱰᱮᱱᱴ ᱦᱟᱣᱩᱥ ᱢᱮᱱᱟᱜᱼᱟ᱾ ᱤᱧ ᱫᱚᱧ ᱵᱷᱟᱹᱵᱤ ᱠᱮᱭᱟ ᱢᱟᱲᱟᱝ ᱡᱟᱦᱟᱸ ᱞᱮᱠᱟ ᱠᱨᱟᱭᱥᱤᱥ ᱴᱟᱭᱤᱢ ᱨᱮ ᱦᱚᱲ ᱚᱲᱟᱜ ᱨᱮ ᱵᱚᱞᱚ ᱠᱟᱛᱮ ᱥᱩᱭᱢᱤᱝ ᱯᱩᱞ ᱨᱮᱠᱚ ᱜᱟᱹᱫᱩᱣᱟᱹᱜ ᱠᱟᱱ ᱛᱟᱦᱮᱸᱫ, ᱛᱩᱯᱩᱱ ᱠᱟᱱ ᱛᱟᱦᱮᱸᱫ ᱠᱚ, ᱚᱱᱠᱟ ᱜᱮ ᱥᱤᱪᱩᱭᱮᱥᱚᱱ ᱢᱮᱱᱟᱜᱼᱟ᱾ ᱵᱟᱴ ᱱᱤᱛᱚᱝ ᱫᱚ ᱯᱩᱨᱟᱹ ᱥᱴᱨᱚᱝ ᱜᱮᱭᱟ ᱥᱤᱠᱩᱨᱤᱴᱤ᱾ ᱱᱚᱰᱮ ᱢᱤᱫᱴᱟᱝ ᱨᱮᱞ ᱞᱟᱭᱤᱱ ᱧᱮᱞ ᱯᱮ, ᱛᱤᱱᱟᱹᱜ ᱪᱚᱨᱚᱠ ᱧᱮᱞᱚᱜ ᱠᱟᱱᱟ ᱱᱚᱰᱮ᱾ ᱟᱨ ᱦᱟᱱᱛᱮ ᱥᱟᱺᱜᱤᱧ ᱨᱮ ᱥᱤᱴᱤ ᱧᱮᱞᱚᱜ ᱠᱟᱱᱟ, ᱟᱨ ᱱᱚᱰᱮ ᱫᱚ ᱢᱤᱫᱴᱟᱝ ᱪᱟᱨᱪ ᱢᱮᱱᱟᱜᱼᱟ᱾ ᱛᱚ ᱥᱚᱠᱛᱚ ᱥᱤᱛᱩᱝ ᱠᱟᱱᱟ, ᱱᱩᱭ ᱫᱟᱬᱟ ᱥᱟᱱᱟ ᱞᱮᱫᱮᱭᱟ, ᱚᱱᱟ ᱠᱷᱟᱹᱛᱤᱨ ᱤᱧ ᱦᱮᱡ ᱮᱱᱟ᱾ ᱥᱮ ᱵᱟᱨ ᱫᱤᱱ ᱠᱷᱚᱱ ᱨᱩᱢ ᱨᱮᱜᱮ ᱛᱟᱦᱮᱸ ᱞᱮᱱᱟᱭ, ᱛᱚ ᱚᱱᱟ ᱠᱷᱟᱹᱛᱤᱨ ᱞᱤᱧ ᱦᱮᱡ ᱮᱱᱟ᱾ ᱟᱨ ᱥᱤᱛᱩᱝ ᱢᱟᱱᱮ ᱫᱚ ᱤᱱᱰᱤᱭᱟ ᱞᱮᱠᱟᱜᱮ ᱥᱚᱢᱟᱱ ᱥᱤᱛᱩᱝ, ᱤᱱᱰᱤᱭᱟ ᱠᱷᱚᱱ ᱦᱚᱸ ᱡᱟᱹᱥᱛᱤ ᱩᱫᱽᱜᱟᱹᱨ ᱫᱟᱜ ᱚᱰᱚᱠᱚᱜ ᱠᱟᱱᱟ᱾ ᱤᱱᱰᱤᱭᱟ ᱨᱮᱢᱟ ᱩᱫᱽᱜᱟᱹᱨ ᱢᱟ ᱵᱟᱭ ᱩᱫᱽᱜᱟᱹᱨᱤᱧ ᱠᱟᱱ ᱛᱟᱦᱮᱸᱫ᱾ ᱟᱨ ᱴᱟᱭᱤᱢ ᱰᱤᱯᱷᱟᱨᱮᱱᱥ ᱠᱟᱛᱷᱟᱧ ᱞᱟᱹᱭ ᱠᱷᱟᱱ, ᱱᱚᱰᱮ ᱫᱚ ᱥᱤᱢᱤᱞᱟᱨᱤᱴᱤ ᱴᱟᱭᱤᱢ ᱜᱮ ᱢᱮᱱᱟᱜᱼᱟ᱾ ᱟᱵᱚ ᱤᱱᱰᱤᱭᱟ ᱨᱮ ᱡᱟᱦᱟᱸ ᱞᱮᱠᱟ ᱴᱟᱭᱤᱢ ᱢᱮᱱᱟᱜᱼᱟ, ᱱᱚᱰᱮ ᱦᱚᱸ ᱚᱱᱠᱟ ᱜᱮ ᱴᱟᱭᱤᱢ ᱢᱮᱱᱟᱜᱼᱟ, ᱥᱮᱢ ᱥᱮᱢ᱾ ᱱᱚᱰᱮ 4ᱴᱟ ᱦᱩᱭ ᱟᱠᱟᱱ ᱠᱷᱟᱱ ᱤᱱᱰᱤᱭᱟ ᱨᱮᱦᱚᱸ 4ᱴᱟ ᱜᱮ ᱦᱩᱭ ᱟᱠᱟᱱᱟ, ᱵᱩᱡᱷᱟᱹᱣ ᱥᱮ? ᱮᱠᱪᱩᱭᱮᱞᱤ ᱤᱱᱰᱤᱭᱟᱭ ᱵᱮᱱᱟᱣ ᱟᱠᱟᱫᱼᱟ, ᱱᱚᱣᱟ ᱵᱤᱞᱰᱤᱝ ᱫᱚ ᱯᱟᱠᱤᱥᱛᱟᱱᱮ ᱵᱮᱱᱟᱣ ᱟᱠᱟᱫᱼᱟ, ᱟᱨ ᱚᱱᱟ ᱯᱟᱥᱴᱟ ᱨᱮ ᱢᱤᱫᱴᱟᱝ ᱯᱳᱨᱴ ᱢᱮᱱᱟᱜᱼᱟ, ᱡᱟᱦᱟᱸ ᱫᱚ ᱪᱟᱭᱱᱟᱭ ᱵᱮᱱᱟᱣ ᱟᱠᱟᱫᱼᱟ᱾ ᱪᱟᱭᱱᱟ ᱦᱟᱜ ᱢᱤᱫᱴᱟᱝ ᱨᱩᱞᱥ ᱛᱟᱭ ᱢᱮᱱᱟᱜᱼᱟ, ᱡᱟᱦᱟᱸ ᱫᱤᱥᱚᱢ ᱵᱟᱭ ᱰᱮᱵᱷᱞᱚᱯᱟ, ᱚᱱᱟ ᱫᱤᱥᱚᱢᱮ ᱰᱮᱵᱷᱞᱚᱯᱟ, ᱡᱚᱛᱚ ᱡᱤᱱᱤᱥ ᱚᱸᱰᱮ ᱵᱮᱱᱟᱣ ᱟᱠᱚᱣᱟᱭ᱾ ᱛᱟᱨᱯᱚᱨᱮ ᱡᱚᱠᱷᱚᱱ ᱚᱱᱟ ᱫᱤᱥᱚᱢ ᱚᱱᱟ ᱯᱩᱭᱥᱟᱹ ᱵᱟᱭ ᱦᱟᱞᱟ ᱫᱟᱲᱮᱭᱟᱜᱼᱟ, ᱩᱱ ᱡᱚᱠᱷᱚᱱ ᱫᱚ ᱚᱱᱟ ᱫᱚ ᱯᱩᱨᱟᱹ ᱠᱟᱵᱽᱡᱟᱭᱟ᱾ ᱛᱚ ᱱᱚᱣᱟ ᱯᱳᱨᱴ ᱪᱮᱛᱟᱱ ᱨᱮᱦᱚᱸ 70% ᱨᱮᱭᱟᱜ ᱠᱟᱵᱽᱡᱟ ᱟᱠᱟᱫ, 70% ᱮ ᱠᱤᱨᱤᱧ ᱦᱟᱛᱟᱣ ᱟᱠᱟᱫ ᱢᱮᱱ ᱞᱮᱠᱷᱟᱱ ᱪᱟᱭᱱᱟ, ᱟᱨ 30% ᱥᱨᱤᱞᱚᱝᱠᱟ ᱦᱟᱜ ᱛᱤᱨᱮ ᱢᱮᱱᱟᱜᱼᱟ᱾ ᱛᱚ ᱚᱱᱟ ᱵᱟᱨᱮᱛᱮ ᱦᱚᱸ ᱱᱟᱜ ᱵᱚᱱ ᱨᱚᱯᱚᱲᱟ ᱱᱟᱜ ᱢᱟᱲᱟᱝ ᱥᱮᱫ᱾ ᱛᱚ ᱱᱚᱰᱮ ᱠᱷᱚᱱ ᱫᱮᱞᱟᱝ ᱢᱟᱨᱠᱮᱴ ᱵᱚᱱ ᱥᱮᱱᱚᱜᱼᱟ ᱱᱤᱛᱚᱝ ᱫᱚ᱾ ᱱᱚᱰᱮ ᱮᱠᱪᱩᱭᱮᱞᱤ ᱵᱟᱨᱭᱟ ᱵᱚᱭᱦᱟ ᱠᱤᱱ ᱦᱮᱡ ᱟᱠᱟᱱᱟ, ᱩᱲᱤᱭᱟᱹ ᱠᱟᱱᱟ ᱠᱤᱱ᱾ ᱢᱤᱫᱴᱟᱝ ᱫᱚ ᱢᱤᱫ ᱦᱚᱲᱟᱜ ᱚᱲᱟᱜ ᱫᱚ ᱵᱷᱚᱫᱨᱚᱠ, ᱚᱱᱤᱞ ᱵᱷᱟᱭᱟᱜ ᱚᱲᱟᱜ ᱫᱚ ᱦᱩᱭᱩᱜ ᱠᱟᱱᱟ, ᱱᱩᱭᱟᱜ ᱚᱲᱟᱜ ᱫᱚ ᱠᱮᱸᱫᱽᱨᱟᱯᱟᱲᱟ᱾ ᱛᱚ ᱠᱮᱸᱫᱽᱨᱟᱯᱟᱲᱟ ᱨᱤᱥᱮᱱᱴ ᱤᱧ ᱥᱮᱱ ᱞᱮᱱᱟ᱾ ᱛᱚ ᱱᱩᱠᱤᱱ ᱫᱚ 2 ᱵᱚᱪᱷᱚᱨ ᱦᱩᱭᱱᱟ ᱱᱚᱰᱮ ᱤᱞᱮᱠᱴᱨᱤᱠᱟᱞ ᱰᱤᱯᱟᱨᱴᱢᱮᱱᱴ ᱨᱮᱠᱤᱱ ᱠᱟᱹᱢᱤ ᱠᱟᱱᱟ, ᱯᱨᱟᱭᱵᱷᱮᱴ, ᱵᱟᱴ 2 ᱵᱚᱪᱷᱚᱨ ᱦᱩᱭᱮᱱᱟ ᱢᱮᱱᱟᱜ ᱠᱤᱱᱟ ᱱᱚᱰᱮ ᱜᱮ᱾ ᱛᱚ ᱚᱱᱟ ᱠᱷᱟᱹᱛᱤᱨ ᱤᱧ ᱦᱚᱦᱚᱣᱟᱫ ᱠᱤᱱᱟ ᱠᱤ ᱟᱞᱮ ᱥᱟᱶᱛᱮ ᱢᱟᱨᱠᱮᱴ ᱞᱮ ᱫᱟᱬᱟ ᱫᱟᱲᱮᱭᱟᱜ ᱢᱟ᱾ ᱛᱚ ᱪᱚᱞᱚ ᱵᱚᱱ ᱥᱮᱱ ᱞᱮᱱ ᱜᱮᱵᱚᱱ, ᱢᱟᱨᱠᱮᱴ ᱵᱚᱱ ᱫᱟᱬᱟᱱᱟ᱾ ଏଇଟା ଭାଇ ଏଠିକାର ପାର୍ଲିଆମେଣ୍ଟ। ତ ଆପଣ ଦେଖିପାରୁଥିବେ ଏମିତି କିଛି ଅଛି। ତ ଆକ୍ଚୁଆଲି ଲୋକାଲ ᱵᱟᱥ ᱪᱚᱴ ᱛᱤᱧ ᱦᱮᱡ ᱟᱠᱟᱱᱟ᱾ ᱛᱚ ᱟᱱᱫᱷᱨᱟ ᱠᱚᱨᱮ, ᱛᱮᱞᱮᱝᱜᱟᱱᱟ ᱮᱱᱰ ᱛᱟᱢᱤᱞᱱᱟᱰᱩ ᱨᱮ ᱡᱟᱦᱟᱸ ᱞᱮᱠᱟ ᱵᱟᱥ ᱛᱟᱦᱮᱱᱟ, ᱞᱳᱠᱟᱞ ᱵᱟᱥ, ᱢᱟᱱᱮ ᱟᱵᱚ ᱳᱰᱤᱥᱟ ᱠᱚᱨᱮ ᱢᱟᱱᱮ ᱛᱚ ᱢᱟᱱᱮ ᱮᱥᱤ ᱵᱟᱥ ᱠᱚ, ᱞᱳᱠᱟᱞ ᱥᱢᱟᱨᱴ ᱵᱟᱥ ᱦᱩᱭᱱᱟ, ᱱᱚᱣᱟ ᱫᱚ ᱢᱟᱨᱮ ᱵᱟᱥ ᱠᱟᱱᱟ, ᱡᱟᱦᱟᱸ ᱞᱮᱠᱟ ᱟᱱᱫᱷᱨᱟ ᱠᱚᱨᱮ ᱯᱮ ᱧᱮᱞᱟ, ᱟᱱᱫᱷᱨᱟ ᱭᱟ ᱛᱟᱢᱤᱞᱱᱟᱰᱩ ᱚᱱᱛᱮᱱᱟᱜ᱾ ᱱᱚᱰᱮ ᱦᱚᱲ ᱠᱚ ᱫᱩᱲᱩᱵ ᱟᱠᱟᱱᱟ᱾ ᱛᱚ ᱱᱚᱰᱮ ᱮᱢ ᱠᱟᱜ ᱞᱮ ᱯᱩᱱ ᱦᱚᱲ ᱵᱟᱠᱷᱨᱟ ᱱᱚᱰᱮᱱᱟᱜ ᱯᱩᱭᱥᱟᱹ 50 ᱴᱟᱠᱟ, ᱢᱟᱱᱮ ᱤᱱᱰᱤᱭᱟ ᱯᱩᱭᱥᱟᱹ ᱛᱮ 25, 20, 15-20 ᱴᱟᱠᱟ ᱦᱩᱭᱩᱜᱼᱟ᱾ ᱛᱚ ᱫᱮᱞᱟ ᱵᱚᱱ ᱥᱮᱱ ᱞᱮᱱ ᱜᱮᱵᱚᱱ, 2 ᱠᱤᱞᱳᱢᱤᱴᱟᱨ ᱰᱤᱥᱴᱮᱱᱥ ᱨᱮᱧ ᱥᱮᱱᱚᱜ ᱠᱟᱱᱟ᱾ ᱪᱮᱫ ᱮᱢ ᱡᱚᱢᱮᱜᱼᱟ? ᱪᱟᱭᱱᱟ ᱞᱤᱪᱤ᱾ ᱪᱟᱭᱱᱟ ᱞᱤᱪᱤ᱾ ᱪᱟᱭᱱᱟ ᱞᱤᱪᱤ᱾ ᱩᱱᱤ ᱫᱚ ᱞᱟᱹᱭ ᱜᱮᱭᱟ ᱚᱥᱴᱨᱮᱞᱤᱭᱟ ᱞᱤᱪᱤ᱾ ᱚᱥᱴᱨᱮᱞᱤᱭᱟ ᱞᱤᱪᱤ? ᱛᱚ ᱱᱚᱣᱟ ᱢᱤᱫᱴᱟᱝ ᱡᱚ ᱞᱮ ᱡᱚᱢᱮᱜᱼᱟ, ᱞᱤᱪᱤ᱾ ᱛᱚ ᱱᱚᱣᱟ ᱯᱟᱲᱟᱣ ᱮᱱᱟ ᱤᱱᱰᱤᱭᱟ ᱯᱩᱭᱥᱟᱹ ᱛᱮ 30 ᱴᱟᱠᱟ, ᱱᱚᱰᱮᱱᱟᱜ ᱯᱩᱭᱥᱟᱹ ᱛᱮ 150 ᱴᱟᱠᱟ᱾ ᱛᱚ ᱱᱚᱣᱟ ᱫᱚ ᱨᱮᱞᱣᱮ ᱥᱴᱮᱥᱚᱱ ᱠᱟᱱᱟ ᱠᱚᱞᱚᱢᱵᱳ ᱨᱮᱭᱟᱜ᱾ ᱞᱤᱪᱤᱧ ᱡᱚᱢ ᱠᱮᱜᱼᱟ ᱟᱹᱰᱤ ᱢᱚᱥᱛ ᱱᱚᱰᱮ ᱛᱤᱸᱜᱩ ᱠᱟᱛᱮ᱾ ᱛᱚ ᱮᱠᱡᱟᱠᱴᱞᱤ ᱨᱮᱞᱣᱮ ᱥᱴᱮᱥᱚᱱ ᱥᱟᱢᱟᱝ ᱨᱮᱜᱮ ᱢᱟᱨᱠᱮᱴ ᱢᱮᱱᱟᱜᱼᱟ, ᱢᱟᱨᱠᱮᱴ ᱵᱷᱤᱛᱨᱤ ᱱᱟᱦᱟᱜ ᱵᱚᱱ ᱥᱮᱱᱚᱜᱼᱟ᱾ ᱟᱨ ᱨᱮᱞᱣᱮ ᱥᱴᱮᱥᱚᱱ ᱱᱚᱰᱮ ᱠᱷᱚᱱ ᱜᱮ ᱯᱩᱨᱟᱹ, ᱱᱚᱰᱮ ᱠᱷᱚᱱ ᱯᱮᱥᱮᱧᱡᱟᱨ ᱴᱨᱮᱱ ᱠᱚ ᱤᱭᱟᱹ ᱠᱚ ᱡᱚᱛᱚ ᱱᱚᱰᱮ ᱠᱷᱚᱱ ᱜᱮ ᱥᱮᱱᱚᱜᱼᱟ᱾ ᱵᱟᱴ ᱟᱹᱰᱤ ᱢᱟᱨᱮ ᱨᱮᱞᱣᱮ ᱥᱴᱮᱥᱚᱱ ᱠᱟᱱᱟ, ᱟᱹᱰᱤ ᱢᱟᱨᱮ ᱨᱮᱞᱣᱮ ᱥᱴᱮᱥᱚᱱ ᱠᱟᱱᱟ ᱱᱚᱣᱟ ᱫᱚ᱾ ᱛᱚ ᱱᱤᱛᱚᱝ ᱟᱞᱮ ᱮᱠᱪᱩᱭᱮᱞᱤ ᱢᱟᱨᱠᱮᱴ ᱵᱷᱤᱛᱤᱨ ᱵᱚᱞᱚ ᱟᱠᱟᱱᱟᱞᱮ᱾ ᱢᱟᱨᱠᱮᱴ ᱨᱮ ᱪᱮᱫ ᱠᱚ ᱧᱟᱢᱚᱜ ᱠᱟᱱᱟ ᱧᱮᱞ ᱦᱩᱭᱩᱜᱼᱟ ᱦᱟᱸᱜ ᱱᱤᱛᱚᱝ᱾ ᱛᱚ ᱤᱱᱰᱤᱭᱟ ᱞᱮᱠᱟ ᱜᱮ ᱢᱟᱨᱠᱮᱴ ᱢᱮᱱᱟᱜᱼᱟ᱾ ᱛᱚ ᱱᱚᱣᱟ ᱫᱚ ᱢᱮᱱ ᱮᱱᱴᱨᱮᱱᱥ ᱠᱟᱱ ᱜᱮᱭᱟ, ᱮᱱᱴᱨᱮᱱᱥ ᱫᱚ᱾ ᱢᱮᱱᱠᱷᱟᱱ ᱛᱟᱭᱚᱢ ᱨᱮ ᱢᱳᱵᱟᱭᱤᱞ ᱫᱚᱠᱟᱱ ᱠᱚᱞᱮ ᱵᱟᱹᱜᱤᱭᱟ, ᱱᱚᱣᱟ ᱠᱚᱫᱚ ᱡᱚᱛᱟ ᱫᱚᱠᱟᱱ ᱠᱟᱱᱟ᱾ ᱛᱟᱨᱯᱚᱨᱮ ᱦᱤᱡᱩᱜᱼᱟ ᱢᱮᱱ ᱥᱚᱵᱽᱡᱤ ᱢᱟᱨᱠᱮᱴ, ᱡᱤᱞ ᱩᱛᱩ ᱫᱟᱠᱟ ᱢᱟᱨᱠᱮᱴ᱾ ᱛᱚ ᱚᱱᱛᱮ ᱵᱚᱱ ᱥᱮᱱ ᱞᱮᱱ ᱜᱮ, ᱥᱮᱴᱮᱨ ᱞᱮᱱ ᱜᱮᱵᱚᱱ᱾ ᱮᱠᱪᱩᱭᱮᱞᱤ ᱯᱮᱴᱨᱳᱞ ᱯᱟᱢᱯ ᱴᱷᱮᱱ ᱤᱧ ᱦᱮᱡ ᱟᱠᱟᱱᱟ, ᱟᱨ ᱠᱨᱟᱭᱥᱤᱥ ᱯᱚᱨᱮ ᱤᱧ ᱵᱷᱟᱹᱵᱤᱭᱮᱫ ᱛᱟᱦᱮᱱᱟ ᱟᱹᱰᱤ ᱦᱟᱭ ᱨᱮᱴ ᱛᱟᱦᱮᱸ ᱠᱚᱜᱼᱟ ᱯᱮᱴᱨᱳᱞ ᱨᱮᱭᱟᱜ᱾ ᱟᱨ ᱤᱧ ᱫᱚᱧ ᱞᱟᱹᱭ ᱟᱯᱮᱭᱟ ᱟᱹᱰᱤ ᱜᱟᱱ ᱯᱮ ᱥᱚᱠ ᱠᱚᱜᱼᱟ᱾ 344 ᱤᱱᱰᱤᱭᱟᱱ, 344 ᱥᱨᱤᱞᱚᱝᱠᱟᱱ ᱨᱩᱯᱤᱥ ᱢᱮᱱᱟᱜᱼᱟ, ᱢᱟᱱᱮ ᱤᱱᱰᱤᱭᱟᱱ ᱨᱩᱯᱤᱥ ᱛᱮ 96, 96 ᱴᱟᱠᱟ, 96 ᱨᱩᱯᱤᱥ ᱦᱩᱭᱩᱜ ᱠᱟᱱᱟ ᱤᱱᱰᱤᱭᱟ ᱯᱚᱭᱥᱟ ᱛᱮ ᱯᱮᱴᱨᱳᱞ ᱨᱮᱴ᱾ ᱧᱮᱞ ᱯᱮ ᱵᱷᱟᱹᱭ᱾ ᱟᱨ ᱢᱤᱫᱴᱟᱝ ᱴᱟᱭᱤᱢ ᱛᱟᱦᱮᱸ ᱞᱮᱱᱟ ᱡᱚᱠᱷᱚᱱ ᱱᱚᱰᱮ ᱠᱨᱟᱭᱥᱤᱥ ᱥᱮᱱᱚᱜ ᱠᱟᱱ ᱛᱟᱦᱮᱸᱱ, ᱩᱱ ᱡᱚᱠᱷᱚᱱ ᱱᱚᱣᱟ ᱯᱮᱴᱨᱳᱞ ᱯᱟᱢᱯ ᱠᱷᱚᱱ ᱡᱟᱦᱟᱸ ᱯᱮᱴᱨᱳᱞ ᱯᱟᱢᱯ ᱜᱮᱯᱮ ᱥᱮᱱᱚᱜᱼᱟ, 2 ᱠᱷᱚᱱ 3 ᱠᱤᱞᱳᱢᱤᱴᱟᱨ ᱫᱷᱟᱹᱵᱤᱡ ᱞᱟᱭᱤᱱ ᱛᱟᱦᱮᱱ ᱠᱟᱱ ᱛᱟᱦᱮᱸᱫ᱾ 3-4 ᱫᱤᱱ ᱜᱟᱹᱰᱤ ᱨᱮ ᱦᱚᱲ ᱠᱚ ᱡᱟᱹᱯᱤᱫᱮᱫ ᱛᱟᱦᱮᱸᱫ, ᱥᱤᱨᱤᱭᱟᱞ ᱨᱮᱠᱚ ᱛᱤᱸᱜᱩᱱ ᱠᱟᱱ ᱛᱟᱦᱮᱸᱫ, ᱠᱳᱴᱟ ᱛᱮ ᱯᱮᱴᱨᱳᱞ ᱠᱚ ᱤᱫᱤᱭᱮᱫ ᱛᱟᱦᱮᱸᱫ, ᱰᱤᱡᱮᱞ ᱠᱚ ᱤᱫᱤᱭᱮᱫ ᱛᱟᱦᱮᱸᱫ, ᱟᱨ ᱚᱱᱟ ᱦᱚᱸᱠᱚ ᱧᱟᱢᱮᱫ ᱛᱟᱦᱮᱸᱫ, ᱢᱟᱱᱮ ᱢᱤᱫ ᱫᱷᱟᱣ ᱨᱮ 25 ᱞᱤᱴᱟᱨ ᱫᱷᱟᱹᱵᱤᱡ ᱜᱮᱯᱮ ᱤᱫᱤ ᱫᱟᱲᱮᱭᱟᱜᱼᱟ᱾ ᱡᱚᱠᱷᱚᱱ ᱟᱯᱮ ᱠᱨᱟᱭᱥᱤᱥ ᱛᱟᱦᱮᱸ ᱞᱮᱱᱟ, ᱩᱱ ᱡᱚᱠᱷᱚᱱ ᱯᱩᱨᱟᱹ ᱦᱚᱲ ᱠᱚ ᱥᱤᱨᱤᱭᱟᱞ ᱠᱚᱜ ᱠᱟᱱᱟ᱾ ᱵᱟᱴ ᱱᱤᱛᱚᱜ ᱥᱤᱪᱩᱭᱮᱥᱚᱱ ᱟᱹᱰᱤ ᱴᱷᱤᱠ ᱜᱮᱭᱟ᱾ ᱱᱚᱰᱮ ᱰᱤᱡᱮᱞ ᱯᱨᱟᱭᱤᱥ ᱢᱮᱱᱟᱜᱼᱟ 317 ᱥᱨᱤᱞᱚᱝᱠᱟᱱ ᱨᱩᱯᱤᱥ᱾ ᱭᱟ ᱰᱤᱡᱮᱞ ᱯᱨᱟᱭᱤᱥ ᱛᱟᱦᱮᱸ ᱞᱮᱱᱟ 89 ᱨᱩᱯᱤᱥ᱾ ᱢᱟᱱᱮ ᱴᱷᱤᱠᱟᱹᱭ ᱯᱮ ᱛᱤᱱᱟᱹᱜ ᱰᱤᱯᱷᱟᱨᱮᱱᱥ ᱢᱮᱱᱟᱜᱼᱟ᱾ ᱱᱚᱛᱮ ᱨᱮ ᱢᱟᱨᱠᱮᱴ ᱛᱟᱭᱚᱢ ᱨᱮ ᱢᱮᱱᱟᱜᱼᱟ, ᱱᱤᱛᱚᱜ ᱱᱟᱜ ᱵᱚᱱ ᱥᱮᱱᱚᱜᱼᱟ᱾ ᱟᱨ ᱱᱚᱣᱟ ᱢᱟᱨᱠᱮᱴ ᱨᱮ ᱚᱞᱢᱳᱥᱴ ᱢᱟᱱᱮ ᱠᱨᱟᱭᱥᱤᱥ ᱯᱚᱨᱮ ᱪᱟᱭᱱᱟ ᱨᱮᱭᱟᱜ ᱟᱹᱰᱤ ᱜᱟᱱ ᱡᱤᱱᱤᱥ ᱱᱚᱰᱮ ᱟᱹᱠᱷᱨᱤᱧᱚᱜ ᱠᱟᱱᱟ, ᱟᱹᱰᱤ ᱜᱟᱱ ᱡᱤᱱᱤᱥ ᱟᱹᱠᱷᱨᱤᱧᱚᱜ ᱠᱟᱱᱟ᱾ ᱯᱨᱟᱭᱤᱥ ᱢᱟ ᱮᱠᱪᱩᱭᱮᱞᱤ ᱠᱩᱞᱤ ᱠᱚᱣᱟᱹᱧ ᱦᱟᱸᱜ᱾ ᱱᱤᱛᱚᱝ ᱛᱮᱛᱟᱝ ᱠᱟᱱᱟ ᱠᱟᱹᱴᱤᱡ, ᱡᱟᱦᱟᱱᱟᱜ ᱵᱚᱱ ᱧᱩ ᱧᱚᱜᱟ ᱫᱮᱞᱟ ᱢᱟ᱾ ᱯᱚᱭᱰᱚ ᱯᱤᱭᱟ ᱯᱟᱭ ᱟᱥᱪᱩ? 200. 200. Only water. This one, this one? 180 and this one is 200. 160 na. 200. ᱟᱞᱮ ᱠᱟᱹᱴᱤᱡ ᱤᱭᱟᱹ ᱞᱮ ᱧᱩ ᱧᱚᱜ ᱜᱮᱭᱟ, ᱠᱳᱠᱳᱱᱟᱴ ᱣᱟᱴᱟᱨ᱾ ᱱᱚᱣᱟ ᱢᱤᱫᱴᱟᱝ 200 ᱥᱨᱤᱞᱚᱝᱠᱟᱱ ᱨᱩᱯᱤᱥ ᱢᱮᱱᱟᱜᱼᱟ, ᱢᱚᱛᱞᱚᱵ ᱤᱱᱰᱤᱭᱟᱱ ᱨᱩᱯᱤᱥ ᱛᱮ 56 ᱜᱟᱱ ᱦᱩᱭᱩᱜ ᱠᱟᱱᱟ, 56 ᱨᱩᱯᱤᱥ᱾ ᱛᱟᱵᱚ ᱚᱸᱰᱮ ᱡᱟᱦᱟᱸ ᱞᱮᱠᱟ 100 ᱢᱮᱱᱮᱡ, 20 ᱴᱟᱠᱟ ᱛᱮ ᱦᱳᱞᱥᱮᱞ ᱠᱚ ᱦᱚᱦᱚᱭᱟ, ᱱᱚᱰᱮ ᱫᱚ 100 ᱨᱩᱯᱤᱥ ᱥᱨᱤᱞᱚᱝᱠᱟᱱ ᱯᱩᱭᱥᱟᱹ, ᱢᱟᱱᱮ 35 ᱨᱩᱯᱤᱥ ᱜᱟᱱ ᱯᱟᱲᱟᱜ ᱠᱟᱱᱟ᱾ ᱛᱚ ᱱᱚᱰᱮ ᱪᱮᱫ ᱪᱮᱫ ᱴᱮᱥᱴᱚᱨ ᱠᱚ, ᱪᱮᱫ ᱪᱷᱩᱨᱤ ᱠᱚ, ᱟᱞᱩ ᱵᱮᱸᱜᱟᱱ ᱨᱮᱭᱟᱜ ᱪᱷᱤᱞᱠᱟᱹ ᱠᱚ, ᱪᱮᱫ ᱠᱚᱪᱚ ᱠᱚ ᱟᱹᱠᱷᱨᱤᱧᱮᱜᱼᱟ ᱱᱚᱰᱮ᱾ ᱛᱚ ᱱᱚᱝᱠᱟ ᱢᱮᱱᱟᱜᱼᱟ 100 ᱥᱨᱤᱞᱚᱝᱠᱟᱱ ᱨᱩᱯᱤᱥ᱾ ᱟᱨ ᱱᱚᱛᱮ ᱨᱮᱦᱚᱸ ᱠᱤᱪᱷᱩ ᱡᱤᱱᱤᱥ ᱢᱮᱱᱟᱜᱼᱟ, ᱱᱚᱣᱟ ᱫᱚ 100 ᱫᱚ ᱵᱟᱝ, ᱱᱚᱣᱟ ᱫᱚ ᱫᱟᱢ ᱜᱮᱭᱟ᱾ ᱱᱚᱰᱮ ᱢᱤᱢᱤᱫ ᱵᱮᱲᱟ ᱤᱧ ᱩᱭᱦᱟᱹᱨᱮᱜᱼᱟ ᱠᱤ ᱤᱧ ᱫᱚ ᱱᱚᱰᱮ ᱫᱟᱬᱟᱱ ᱡᱚᱠᱷᱚᱱ ᱢᱤᱢᱤᱫ ᱵᱮᱲᱟ ᱤᱧ ᱩᱭᱦᱟᱹᱨᱮᱜᱼᱟ ᱠᱤ ᱤᱧ ᱫᱚ ᱠᱳᱞᱠᱟᱛᱟ ᱨᱮᱭᱟᱜ ᱱᱚᱢᱵᱚᱨ 1 ᱢᱟᱨᱠᱮᱴ ᱨᱮ ᱢᱤᱱᱟᱹᱧᱟ, ᱚᱱᱠᱟ ᱮᱠᱥᱯᱞᱟᱱᱮᱰ ᱢᱟᱨᱠᱮᱴ ᱨᱮ᱾ ᱚᱱᱠᱟ ᱜᱮ ᱱᱚᱰᱮ ᱦᱚᱲ ᱦᱚᱸᱠᱚ ᱧᱮᱞᱚᱜ ᱠᱟᱱᱟ, ᱱᱚᱰᱮᱱᱟᱜ ᱦᱚᱨ ᱦᱚᱸ ᱚᱱᱠᱟ ᱜᱮ ᱢᱮᱱᱟᱜᱼᱟ, ᱱᱚᱰᱮ ᱟᱹᱠᱷᱨᱤᱧᱮᱜᱼᱟ ᱠᱚ ᱚᱱᱠᱟᱱᱟᱜ ᱡᱤᱱᱤᱥ ᱜᱮ᱾ ᱠᱳᱞᱠᱟᱛᱟ ᱨᱮ ᱡᱟᱦᱟᱸ ᱞᱮᱠᱟ ᱰᱩᱯᱞᱤᱠᱮᱴ ᱡᱚᱛᱚ ᱵᱮᱴᱨᱤ ᱠᱚ, ᱪᱟᱨᱡᱟᱨ ᱠᱚ, ᱚᱱᱟ ᱠᱚᱠᱚ ᱟᱹᱠᱷᱨᱤᱧᱟ ᱥᱮ, ᱚᱱᱠᱟ ᱜᱮ ᱧᱮᱞ ᱯᱮ ᱱᱚᱰᱮ ᱢᱟᱨᱠᱮᱴ ᱢᱮᱱᱟᱜᱼᱟ᱾ ᱱᱚᱰᱮ ᱦᱚᱸ ᱴᱨᱟᱯᱷᱤᱠ ᱱᱤᱭᱚᱢ ᱛᱟᱲᱟᱢ ᱦᱚᱲ ᱵᱟᱠᱷᱨᱟ ᱦᱚᱸ ᱢᱮᱱᱟᱜᱼᱟ, ᱱᱚᱰᱮ ᱴᱨᱟᱯᱷᱤᱠ ᱞᱟᱭᱤᱴ ᱢᱮᱱᱟᱜᱼᱟ, ᱴᱨᱟᱯᱷᱤᱠ ᱢᱮᱱ ᱦᱚᱸ ᱢᱮᱱᱟᱭᱟ, ᱴᱨᱟᱯᱷᱤᱠ ᱯᱩᱞᱤᱥ᱾ ᱛᱚ ᱩᱱᱤ ᱱᱚᱰᱮ ᱦᱚᱨᱮ ᱟᱴᱠᱟᱣᱮᱜᱼᱟ, ᱱᱚᱰᱮ ᱜᱟᱹᱰᱤ ᱟᱴᱠᱟᱣ ᱮᱱᱟ ᱟᱨ ᱯᱟᱨᱚᱢᱚᱜ ᱠᱟᱱᱟ ᱠᱚ, ᱱᱚᱝᱠᱟ ᱠᱤᱪᱷᱩ ᱢᱮᱱᱟᱜᱼᱟ᱾ ᱮᱯᱮᱞ, ᱦᱩᱰᱤᱧ ᱦᱩᱰᱤᱧᱟᱜ ᱮᱯᱮᱞ, ᱢᱟᱱᱮ 50 ᱜᱨᱟᱢ ᱜᱟᱱ ᱦᱩᱭᱩᱜᱼᱟ ᱢᱤᱫᱴᱟᱝ ᱮᱯᱮᱞ, 100 ᱢᱟᱱᱮ 35 ᱨᱩᱯᱤᱥ ᱢᱮᱱᱟᱜᱼᱟ ᱤᱱᱰᱤᱭᱟ ᱯᱩᱭᱥᱟᱹ ᱛᱮ᱾ ᱚᱨᱮᱧᱡᱽ ᱦᱚᱸ ᱤᱱᱟᱹᱜ ᱜᱮ, 35 ᱴᱟᱠᱟ ᱢᱤᱫᱴᱟᱝ᱾ ᱟᱨ ᱩᱞ ᱢᱤᱫᱴᱟᱝ ᱱᱚᱰᱮ ᱢᱮᱱᱟᱜᱼᱟ, ᱵᱤᱞᱤ ᱩᱞ, ᱡᱟᱦᱟᱸ ᱫᱚ ᱯᱟᱲᱟᱜ ᱠᱟᱱᱟ 500 ᱜᱨᱟᱢ ᱩᱞ ᱠᱚ 300 ᱴᱟᱠᱟ, ᱢᱟᱱᱮ 75-80 ᱨᱩᱯᱤᱥ ᱩᱞ ᱢᱤᱫᱴᱟᱝ᱾ ᱣᱟᱣ! ᱡᱟᱦᱟᱸ ᱛᱤᱥ ᱠᱷᱚᱱᱤᱧ ᱦᱮᱡ ᱟᱠᱟᱱᱟ, ᱯᱟᱹᱨᱣᱟᱹ ᱫᱚᱠᱟᱱ ᱵᱟᱹᱧ ᱧᱮᱞ ᱟᱠᱟᱫᱼᱟ᱾ ᱟᱨ ᱟᱹᱰᱤ ᱠᱚᱢ ᱦᱚᱲ ᱱᱚᱰᱮ ᱯᱟᱹᱨᱣᱟᱹ ᱠᱚ ᱧᱩᱭᱟ, ᱟᱨ ᱟᱹᱰᱤ ᱡᱟᱹᱥᱛᱤ ᱦᱚᱲ ᱠᱚ ᱮᱡᱩᱠᱮᱴᱮᱰ ᱜᱮᱭᱟ, ᱢᱟᱱᱮ 90% ᱦᱚᱲ ᱠᱚ ᱚᱞ ᱯᱟᱲᱦᱟᱣ ᱟᱠᱟᱱᱟ᱾ ᱟᱨ ᱱᱚᱰᱮᱱᱟᱜ ᱚᱯᱷᱤᱥᱤᱭᱟᱞ ᱞᱮᱝᱜᱩᱭᱮᱡᱽ ᱞᱟᱥᱴ ᱴᱟᱭᱤᱢ ᱞᱟᱹᱭᱮᱫ ᱛᱟᱦᱮᱱ, ᱱᱚᱰᱮ ᱫᱚ ᱥᱤᱝᱲᱟ ᱠᱚ ᱢᱮᱛᱟᱜᱼᱟ, ᱚᱱᱟ ᱚᱯᱷᱤᱥᱤᱭᱟᱞ ᱞᱮᱝᱜᱩᱭᱮᱡᱽ ᱡᱟᱦᱟᱸ ᱢᱮᱱᱟᱜᱼᱟ, ᱵᱟᱴ ᱥᱤᱢᱤᱞᱟᱨᱤᱴᱤ ᱛᱟᱢᱤᱞ ᱞᱮᱠᱟ ᱜᱮ ᱟᱸᱡᱚᱢᱚᱜᱼᱟ᱾ ᱟᱨ ᱱᱚᱰᱮ ᱛᱟᱢᱤᱞ ᱞᱮᱝᱜᱩᱭᱮᱡᱽ ᱦᱚᱸ ᱥᱮᱱᱚᱜᱼᱟ ᱟᱨ ᱤᱝᱞᱤᱥ ᱞᱮᱝᱜᱩᱭᱮᱡᱽ ᱦᱚᱸ, ᱟᱨ ᱡᱚᱛᱚ ᱦᱚᱲ ᱤᱝᱞᱤᱥ ᱛᱮᱦᱚᱸ ᱠᱚ ᱨᱚᱲᱟ᱾ ᱛᱚ ᱫᱮᱞᱟ ᱵᱚᱱ ᱥᱚᱵᱽᱡᱤ ᱢᱟᱱᱰᱤ ᱵᱷᱤᱛᱨᱤ ᱨᱮ ᱱᱤᱛᱚᱝ ᱫᱚᱵᱚᱱ ᱥᱮᱱᱚᱜᱼᱟ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱟᱫᱨᱚᱠ ᱢᱮᱱᱟᱜᱼᱟ᱾ ᱱᱚᱣᱟ ᱢᱟᱨᱠᱮᱴ ᱨᱮᱭᱟᱜ ᱡᱚᱛᱚ ᱠᱷᱚᱱ ᱡᱟᱹᱥᱛᱤ ᱫᱟᱢ, ᱱᱚᱣᱟ ᱢᱟᱨᱠᱮᱴ ᱨᱤᱱᱤᱡ ᱨᱟᱡᱟ ᱫᱚ ᱟᱫᱨᱚᱠ ᱠᱟᱱᱟᱭ᱾ 100 ᱜᱨᱟᱢ 300 ᱴᱟᱠᱟ, ᱢᱚᱛᱞᱚᱵ 3000 ᱴᱟᱠᱟ ᱥᱨᱤᱞᱚᱝᱠᱟᱱ ᱯᱩᱭᱥᱟᱹ 1 ᱠᱤᱞᱳ, ᱢᱚᱛᱞᱚᱵ ᱤᱱᱰᱤᱭᱟᱱ ᱯᱩᱭᱥᱟᱹ ᱛᱮ 850 ᱴᱟᱠᱟ ᱯᱟᱠᱟᱯᱟᱠᱤ, 850 900 ᱴᱟᱠᱟ᱾ ᱟᱨ ᱱᱚᱰᱮᱱᱟᱜ ᱥᱚᱵᱽᱡᱤ ᱢᱟᱱᱰᱤ ᱛᱤᱧ ᱦᱮᱡ ᱟᱠᱟᱱᱟ, ᱡᱟᱦᱟᱸ ᱴᱷᱮᱱ ᱫᱚ ᱵᱤᱞᱟᱹᱛᱤ ᱵᱮᱸᱜᱟᱲ ᱠᱚᱠᱚ ᱟᱹᱠᱷᱨᱤᱧᱮᱜᱼᱟ᱾ ᱥᱤᱢᱤᱞᱟᱨᱤᱴᱤ ᱤᱱᱰᱤᱭᱟ ᱞᱮᱠᱟᱜᱮ ᱡᱚᱛᱚ ᱡᱤᱱᱤᱥ ᱯᱮ ᱧᱟᱢᱟ, ᱵᱤᱞᱟᱹᱛᱤ, ᱵᱮᱸᱜᱟᱲ, ᱟᱹᱞᱩ, ᱵᱷᱤᱱᱰᱤ, ᱡᱚᱛᱚᱣᱟᱜ ᱥᱚᱵᱽᱡᱤ ᱢᱮᱱᱟᱜᱼᱟ᱾ ᱵᱟᱴ ᱯᱨᱟᱭᱥᱮᱥ ᱫᱚ ᱤᱱᱰᱤᱭᱟ ᱠᱷᱚᱱ ᱠᱟᱹᱴᱤᱡ ᱡᱟᱹᱥᱛᱤ ᱜᱮᱭᱟ᱾ ᱢᱟᱱᱮ ᱟᱹᱞᱩ ᱠᱤᱞᱳ ᱜᱮ 45 ᱴᱟᱠᱟ ᱢᱮᱱᱟᱜᱼᱟ, ᱟᱨ ᱱᱚᱰᱮ ᱠᱚᱵᱤ ᱠᱤᱞᱳ ᱢᱮᱱᱟᱜᱼᱟ 500 ᱜᱨᱟᱢ ᱠᱚ 160᱾ ᱛᱤᱱᱟᱹᱜ ᱤᱧ ᱞᱟᱹᱭ ᱟᱯᱮᱭᱟ, 40, 40, 80, 160᱾ ᱦᱤᱥᱟᱹᱵ ᱜᱮ ᱵᱟᱹᱧ ᱧᱟᱢᱮᱜᱼᱟ ᱱᱚᱰᱮ ᱩᱱᱟᱹᱜ ᱢᱮᱱᱟᱜᱼᱟ᱾ ᱛᱚ ᱧᱮᱞ ᱯᱮ, ᱱᱚᱰᱮ ᱢᱤᱫᱴᱟᱝ ᱥᱚᱵᱽᱡᱤ ᱫᱚᱠᱟᱱᱤᱧ ᱥᱮᱴᱮᱨᱮᱱᱟ᱾ ᱛᱚ ᱢᱩᱞᱟ ᱢᱮᱱᱟᱜᱼᱟ ᱠᱤᱞᱳ, ᱢᱩᱞᱟ ᱢᱮᱱᱟᱜᱼᱟ 500 ᱜᱨᱟᱢ ᱠᱚ 120, ᱢᱟᱱᱮ 240 ᱚᱱᱠᱟ ᱢᱮᱱᱟᱜᱼᱟ᱾ 240 ᱢᱟᱱᱮ ᱛᱤᱱᱟᱹᱜ ᱪᱚ ᱦᱩᱭᱩᱜ ᱠᱟᱱᱟ, ᱟᱯᱮ ᱞᱟᱹᱭ ᱟᱯᱮ ᱱᱟᱦᱟᱜ, ᱚᱞ ᱠᱟᱜ ᱟᱹᱧ ᱱᱟᱦᱟᱜ, 240 ᱢᱮᱱᱟᱜᱼᱟ᱾ ᱟᱨ ᱱᱚᱰᱮ ᱦᱚᱸ, ᱟᱹᱰᱤ ᱫᱮᱠ, ᱱᱚᱰᱮ ᱧᱮᱞ ᱯᱮ ᱛᱤᱱᱟᱹᱜ ᱰᱷᱮᱨ ᱮᱠᱪᱩᱭᱮᱞᱤ ᱥᱚᱵᱽᱡᱤ ᱠᱚ ᱟᱹᱠᱷᱨᱤᱧᱮᱜᱼᱟ, ᱡᱚᱛᱚ ᱥᱚᱵᱽᱡᱤ ᱧᱟᱢᱚᱜ ᱠᱟᱱᱟ᱾ ᱟᱨ ᱱᱚᱰᱮ ᱧᱮᱞ ᱯᱮ, ᱱᱚᱣᱟ ᱠᱚᱨᱮᱱᱟᱜ ᱯᱨᱟᱭᱥᱮᱥ ᱧᱮᱞ ᱯᱮ, 500 ᱜᱨᱟᱢ ᱠᱚ, ᱱᱚᱣᱟ ᱡᱚᱛᱚ ᱥᱨᱤᱞᱚᱝᱠᱟᱱ ᱨᱩᱯᱤ ᱛᱮ ᱚᱞ ᱟᱠᱟᱱᱟ, ᱛᱚ ᱠᱚᱱᱯᱷᱤᱭᱩᱡᱚᱜ ᱠᱟᱹᱱᱟᱹᱧ ᱠᱟᱹᱴᱤᱡ᱾ ᱱᱚᱰᱮ ᱵᱮᱸᱜᱟᱱ ᱦᱚᱸ ᱢᱮᱱᱟᱜᱼᱟ, 250 ᱜᱨᱟᱢ 120 ᱴᱟᱠᱟ, ᱡᱚᱛᱚ ᱚᱞ ᱟᱠᱟᱫᱼᱟ ᱠᱚ᱾ ᱛᱚ ᱱᱚᱣᱟ ᱫᱚ ᱢᱟᱨᱠᱮᱴ ᱠᱟᱱᱟ, ᱯᱩᱨᱟᱹ ᱥᱚᱵᱽᱡᱤ ᱡᱚᱛᱚᱣᱟᱜ ᱠᱚ ᱟᱹᱠᱷᱨᱤᱧᱮᱫ ᱛᱟᱦᱮᱱ, ᱡᱤᱞ, ᱦᱟᱹᱠᱩ, ᱪᱷᱟᱹᱲᱤ᱾ ᱛᱚ ᱱᱚᱣᱟ ᱛᱟᱭᱚᱢ ᱯᱟᱥᱴᱟ ᱨᱮ ᱥᱚᱵᱽᱡᱤ ᱨᱮᱭᱟᱜ ᱢᱟᱱᱰᱤ ᱛᱟᱦᱮᱸ ᱞᱮᱱᱟ, ᱚᱰᱚᱠ ᱠᱟᱛᱮ ᱦᱮᱡ ᱮᱱᱟ, ᱵᱚᱦᱚᱜ ᱵᱟᱭ ᱠᱟᱹᱢᱤ ᱞᱮᱜᱼᱟ, ᱦᱤᱥᱟᱹᱵ ᱜᱮ ᱵᱟᱹᱧ ᱧᱟᱢ ᱞᱮᱜᱼᱟ᱾ 300 ᱴᱟᱠᱟ 100 ᱜᱨᱟᱢ, 200 ᱴᱟᱠᱟ, ᱢᱟᱱᱮ ᱤᱧ ᱱᱤᱛᱚᱝ ᱫᱷᱟᱹᱵᱤᱡ ᱦᱚᱸ ᱵᱚᱦᱚᱜ ᱨᱮ ᱵᱟᱭ ᱵᱚᱞᱚᱱ ᱠᱟᱱᱟ᱾ ᱛᱚ ᱠᱷᱟᱹᱞᱤ ᱱᱤᱭᱟᱹᱧ ᱵᱟᱲᱟᱭ ᱠᱮᱫ ᱜᱮ, ᱟᱫᱨᱚᱠ ᱜᱤᱧ ᱠᱟᱞᱠᱩᱞᱮᱥᱚᱱ ᱞᱮᱜᱼᱟ, ᱟᱫᱨᱚᱠ ᱨᱮᱭᱟᱜ ᱠᱤᱞᱳ ᱦᱩᱭᱩᱜ ᱠᱟᱱᱟ 800, 700, 800 ᱴᱟᱠᱟ ᱯᱟᱲᱟᱜ ᱠᱟᱱᱟ᱾ ᱡᱚᱛᱚ ᱠᱷᱚᱱ ᱡᱟᱹᱥᱛᱤ ᱫᱚ ᱟᱫᱨᱚᱠ ᱨᱮᱭᱟᱜ ᱨᱮᱴ ᱛᱟᱦᱮᱸ ᱞᱮᱱᱟ, ᱯᱮᱸᱭᱟᱡᱽ ᱨᱮᱭᱟᱜ᱾ ᱟᱨ ᱡᱤᱞ ᱦᱟᱹᱠᱩ ᱱᱚᱰᱮ ᱧᱮᱞ ᱯᱮ, ᱡᱤᱞ ᱠᱚ ᱟᱹᱠᱷᱨᱤᱧᱟ ᱱᱚᱝᱠᱟ ᱜᱮᱫ ᱠᱟᱛᱮ, ᱵᱚᱭᱞᱟᱨ ᱡᱤᱞ ᱠᱚ ᱧᱟᱢᱚᱜ ᱜᱮᱭᱟ ᱱᱚᱰᱮ᱾ ᱡᱤᱞ ᱨᱮᱭᱟᱜ ᱠᱤᱞᱳ ᱦᱩᱭᱩᱜ ᱠᱟᱱᱟ ᱱᱚᱰᱮᱱᱟᱜ ᱯᱩᱭᱥᱟᱹ ᱛᱮ 1100 ᱴᱟᱠᱟ, ᱤᱱᱰᱤᱭᱟᱱ ᱯᱩᱭᱥᱟᱹ ᱛᱮ 310 ᱴᱟᱠᱟ ᱜᱟᱱ ᱦᱩᱭᱩᱜ ᱠᱟᱱᱟ᱾ ᱛᱚ ᱤᱱᱰᱤᱭᱟ ᱨᱮ ᱛᱤᱱᱟᱹᱜ ᱟᱯᱮ ᱚᱱᱛᱮ ᱨᱮ ᱯᱨᱟᱭᱤᱥ ᱢᱮᱱᱟᱜᱼᱟ, 200 ᱠᱤ 250, ᱠᱚᱢᱮᱱᱴ ᱠᱟᱛᱮ ᱞᱟᱹᱭ ᱯᱮ ᱱᱟᱦᱟᱜ᱾ ᱪᱤᱠᱮᱱ᱾ ᱮᱠᱪᱩᱭᱮᱞᱤ ᱚᱱᱟ ᱢᱟᱨᱠᱮᱴ ᱠᱷᱚᱱ ᱨᱩᱣᱟᱹᱲ ᱦᱩᱭ ᱮᱱᱟ᱾ ᱟᱨ ᱡᱩᱫᱤᱧ ᱞᱟᱹᱭᱟ ᱱᱚᱰᱮ ᱡᱟᱦᱟᱸ ᱥᱚᱵᱽᱡᱤ ᱨᱮᱭᱟᱜ ᱯᱨᱟᱭᱤᱥ ᱭᱟ ᱡᱟᱦᱟᱱᱟᱜ ᱡᱚᱢ ᱧᱩ ᱡᱚᱛᱚ ᱡᱤᱱᱤᱥ ᱨᱮᱭᱟᱜ ᱯᱨᱟᱭᱤᱥ ᱵᱟᱲᱦᱟᱣ ᱨᱮᱭᱟᱜ ᱠᱟᱨᱚᱱ ᱫᱚ ᱦᱩᱭᱩᱜ ᱠᱟᱱᱟ ᱠᱨᱟᱭᱥᱤᱥ᱾ ᱱᱚᱰᱮ ᱢᱤᱫᱴᱟᱝ ᱞᱟᱥᱴ ᱢᱟᱱᱮ ᱟᱹᱰᱤ ᱫᱤᱱ ᱠᱷᱚᱱ ᱜᱮ ᱱᱚᱣᱟ ᱨᱮᱭᱟᱜ ᱨᱤᱡᱮᱱ ᱫᱚ ᱠᱨᱟᱭᱥᱤᱥ ᱡᱟᱦᱟᱸ ᱥᱮᱱ ᱞᱮᱱᱟ ᱤᱠᱳᱱᱚᱢᱤᱠᱟᱞᱤ ᱟᱨ ᱯᱚᱞᱤᱴᱤᱠᱟᱞᱤ, ᱚᱱᱟ ᱫᱚ 2019 ᱠᱷᱚᱱ ᱫᱷᱚᱨᱮᱧ ᱞᱟᱹᱭᱟ, ᱚᱱᱟ ᱨᱮᱭᱟᱜ ᱥᱴᱳᱨᱤ᱾ 2019 ᱨᱮ ᱮᱠᱪᱩᱭᱮᱞᱤ ᱱᱚᱰᱮ ᱪᱷᱮ ᱡᱟᱭᱜᱟ ᱨᱮ ᱵᱚᱢ ᱵᱞᱟᱥᱴ ᱦᱩᱭ ᱞᱮᱱᱟ᱾ ᱛᱟᱯᱚᱨᱮ ᱠᱷᱚᱱ ᱠᱳᱵᱷᱤᱰ ᱦᱮᱡ ᱞᱮᱱᱟ, ᱢᱚᱦᱟᱢᱟᱨᱤ᱾ ᱛᱟᱯᱚᱨᱮ ᱡᱮᱦᱮᱛᱩ ᱴᱩᱨᱤᱥᱴ ᱠᱚ ᱦᱤᱡᱩᱜ ᱛᱟᱦᱮᱸᱫ, ᱴᱩᱨᱤᱥᱴ ᱟᱨ ᱢᱟᱱᱮ ᱥᱨᱤᱞᱚᱝᱠᱟ ᱨᱮᱫᱚ ᱴᱩᱨᱤᱥᱴ ᱟᱨ ᱪᱟᱭ ᱯᱟᱹᱛᱤ ᱱᱚᱰᱮ ᱟᱹᱰᱤ ᱜᱟᱱ ᱪᱟᱥᱚᱜᱼᱟ, ᱟᱨ ᱠᱤᱪᱷᱩ ᱜᱟᱱ ᱠᱤᱪᱷᱩ ᱡᱤᱱᱤᱥ ᱢᱮᱱᱟᱜᱼᱟ, ᱚᱱᱟ ᱠᱷᱟᱹᱛᱤᱨ ᱟᱠᱚ ᱠᱚᱣᱟᱜ ᱠᱟᱱᱴᱨᱤ ᱪᱟᱞᱟᱜᱼᱟ᱾ ᱠᱤᱱᱛᱩ ᱡᱚᱠᱷᱚᱱ ᱵᱚᱢ ᱵᱞᱟᱥᱴ ᱦᱩᱭᱱᱟ, ᱴᱩᱨᱤᱥᱴ ᱦᱤᱡᱩᱜ ᱠᱚ ᱵᱚᱱᱫ ᱠᱮᱜᱼᱟ ᱵᱚᱛᱚᱨ ᱛᱮ᱾ ᱛᱟᱯᱚᱨᱮ ᱠᱳᱵᱷᱤᱰ ᱦᱮᱡ ᱮᱱᱟ᱾ ᱛᱟᱯᱚᱨᱮ ᱚᱱᱟ ᱯᱚᱨᱮ ᱱᱚᱰᱮ ᱡᱟᱦᱟᱸ ᱮᱠᱪᱩᱭᱮᱞᱤ ᱯᱨᱟᱭᱤᱢ ᱢᱤᱱᱤᱥᱴᱟᱨ ᱛᱟᱦᱮᱸ ᱞᱮᱱᱟ, ᱩᱱᱤᱭᱟᱜ ᱧᱩᱛᱩᱢ ᱫᱚ ᱩᱱ ᱡᱚᱠᱷᱟᱜᱟᱜ ᱛᱟᱦᱮᱸ ᱞᱮᱱᱟ ᱢᱚᱦᱤᱱᱫᱨᱟ ᱨᱟᱡᱟᱯᱟᱠᱥᱟ ᱢᱮᱱᱛᱮ᱾ ᱛᱚ ᱟᱠᱚᱨᱮᱱ ᱯᱷᱮᱢᱤᱞᱤ ᱨᱮᱱ ᱜᱮ ᱱᱚ ᱡᱚᱱ ᱮᱠᱪᱩᱭᱮᱞᱤ ᱡᱚᱛᱚ ᱢᱤᱱᱤᱥᱴᱟᱨ ᱠᱚ ᱥᱟᱢᱵᱲᱟᱣᱮᱫ ᱛᱟᱦᱮᱱ᱾ ᱟᱡ ᱫᱟᱫᱟ ᱢᱤᱫᱴᱟᱝ ᱛᱟᱦᱮᱸ ᱞᱮᱱᱟ, ᱩᱱᱤᱜᱮ ᱯᱨᱮᱥᱤᱰᱮᱱᱴ ᱮ ᱛᱟᱦᱮᱸ ᱞᱮᱱᱟ ᱠᱟᱱᱴᱨᱤ ᱨᱤᱱᱤᱡ᱾ ᱛᱚ ᱟᱠᱚ ᱯᱷᱮᱢᱤᱞᱤ ᱨᱮ ᱡᱚᱛᱚ ᱦᱚᱲ ᱮᱠᱪᱩᱭᱮᱞᱤ ᱡᱚᱠᱷᱚᱱ ᱠᱤᱪᱷᱩ ᱜᱟᱱ ᱡᱤᱱᱤᱥ ᱠᱷᱟᱹᱛᱤᱨ ᱛᱮ ᱠᱨᱟᱭᱥᱤᱥ ᱥᱮᱱ ᱮᱱᱟ, ᱢᱟᱱᱮ ᱠᱤᱪᱷᱩ ᱜᱟᱱ ᱱᱟᱣᱟ ᱱᱟᱣᱟ ᱨᱩᱞᱥ ᱠᱚ ᱟᱹᱜᱩ ᱠᱮᱜᱼᱟ, ᱚᱱᱟ ᱠᱷᱟᱹᱛᱤᱨ ᱛᱮ ᱛᱚ ᱠᱨᱟᱭᱥᱤᱥ ᱥᱮᱱ ᱮᱱᱟ, ᱟᱠᱚ ᱡᱚᱛᱚ ᱫᱤᱥᱚᱢ ᱵᱟᱹᱜᱤ ᱠᱟᱛᱮ ᱠᱚ ᱥᱮᱱ ᱮᱱᱟ ᱥᱨᱤᱞᱚᱝᱠᱟ ᱵᱟᱹᱜᱤ ᱠᱟᱛᱮ᱾ ᱛᱟᱯᱚᱨᱮ ᱠᱷᱚᱱ ᱟᱹᱰᱤ ᱜᱟᱱ ᱦᱚᱲ ᱠᱚ ᱦᱳ ᱦᱟᱞ ᱞᱮᱜᱼᱟ, ᱱᱚᱰᱮ ᱜᱮᱥ, ᱥᱩᱱᱩᱢ, ᱡᱚᱢ ᱧᱩ ᱪᱮᱫ ᱦᱚᱸ ᱵᱟᱭ ᱧᱟᱢᱚᱜ ᱠᱟᱱ ᱛᱟᱦᱮᱸᱫ᱾ ᱵᱟᱴ ᱱᱤᱛᱚᱝ ᱫᱚ ᱠᱟᱹᱴᱤᱡ ᱥᱴᱮᱵᱮᱞ ᱟᱠᱟᱱᱟ ᱠᱟᱱᱴᱨᱤ, ᱟᱨ ᱱᱤᱛᱚᱝ ᱫᱚ ᱱᱟᱣᱟ ᱢᱤᱱᱤᱥᱴᱟᱨ ᱡᱚᱛᱚ ᱦᱚᱲ ᱱᱟᱣᱟ ᱢᱮᱱᱟᱜ ᱠᱚᱣᱟ᱾ ᱛᱚ ᱟᱠᱚ ᱯᱷᱮᱢᱤᱞᱤ ᱨᱮᱜᱮ ᱱᱚ ᱡᱚᱱ ᱯᱩᱨᱟᱹ ᱢᱤᱱᱤᱥᱴᱨᱤ ᱠᱚ ᱥᱟᱢᱵᱲᱟᱣᱮᱫ ᱛᱟᱦᱮᱸᱫ, ᱛᱚ ᱵᱟᱠᱚ ᱥᱟᱢᱵᱲᱟᱣ ᱫᱟᱲᱮᱭᱟᱫᱟ ᱠᱟᱱᱴᱨᱤ᱾ ᱛᱟᱯᱚᱨᱮ ᱠᱷᱚᱱ ᱟᱹᱰᱤᱜᱟᱱ ᱯᱨᱚᱵᱞᱮᱢ ᱢᱟ ᱦᱩᱭ ᱞᱮᱱ ᱜᱮᱭᱟ, ᱵᱟᱴ ᱱᱤᱛᱚᱝ ᱫᱚ ᱴᱷᱤᱠ ᱴᱷᱟᱠ ᱟᱠᱟᱱᱟ, ᱠᱳᱵᱷᱤᱰ ᱦᱚᱸ ᱵᱟᱹᱱᱩᱜ ᱟᱹᱱᱤᱡ, ᱪᱮᱫ ᱦᱚᱸ ᱵᱟᱹᱱᱩᱜ ᱟᱹᱱᱤᱡ᱾ ᱱᱤᱛᱚᱝ ᱫᱚ ᱵᱟᱹᱭ ᱵᱟᱹᱭ ᱛᱮ ᱟᱨᱦᱚᱸ ᱟᱠᱚᱣᱟᱜ ᱠᱟᱱᱴᱨᱤ ᱜᱨᱳᱜ ᱠᱟᱱᱟ ᱛᱟᱠᱚ᱾ ᱵᱟᱴ ᱩᱱ ᱡᱚᱠᱷᱚᱱ ᱫᱚ ᱟᱹᱰᱤ ᱠᱷᱟᱨᱟᱯ ᱥᱤᱪᱩᱭᱮᱥᱚᱱ ᱛᱟᱦᱮᱸ ᱞᱮᱱᱟ᱾ ᱟᱨ ᱫᱷᱚᱨᱮᱧ ᱞᱟᱹᱭᱟ, ᱟᱯᱮ ᱦᱚᱸ ᱥᱨᱤᱞᱚᱝᱠᱟ ᱦᱤᱡᱩᱜ ᱥᱟᱱᱟᱭᱮᱫ ᱯᱮᱭᱟ, ᱦᱤᱡᱩᱜ ᱟᱯᱮ, ᱮᱱᱠᱷᱟᱱ ᱫᱚ ᱱᱤᱛᱚᱝ ᱫᱚ ᱵᱷᱤᱡᱟ ᱨᱮᱭᱟᱜ ᱯᱨᱚᱥᱮᱥ ᱵᱚᱫᱚᱞ ᱟᱠᱟᱱᱟ᱾ ᱵᱷᱤᱡᱟ ᱯᱨᱚᱥᱮᱥ ᱫᱚ ᱱᱤᱛᱚᱝ ᱤ ᱵᱷᱤᱡᱟ ᱢᱮᱱᱟᱜᱼᱟ, ᱵᱷᱤᱡᱟ ᱯᱷᱨᱤ ᱫᱚ ᱵᱟᱹᱱᱩᱜ ᱟᱹᱱᱤᱡ᱾ ᱤ ᱵᱷᱤᱡᱟ ᱛᱷᱨᱩ ᱛᱮᱯᱮ ᱦᱮᱡ ᱫᱟᱲᱮᱭᱟᱜᱼᱟ, ᱫᱟᱬᱟ ᱤᱫᱤ ᱫᱟᱲᱮᱭᱟᱜᱼᱟ ᱯᱮ᱾ ᱤ ᱵᱷᱤᱡᱟ ᱛᱤᱱᱟᱹᱜ, 12 ᱰᱚᱞᱟᱨ ᱪᱮ 15 ᱰᱚᱞᱟᱨ ᱯᱟᱲᱟᱜ ᱠᱟᱱᱟ᱾ ᱟᱨ ᱯᱷᱞᱟᱭᱤᱴ ᱫᱚ ᱤᱱᱰᱤᱭᱟ ᱠᱷᱚᱱ ᱥᱟᱥᱛᱟ ᱜᱮᱭᱟ, 10,000 ᱵᱷᱤᱛᱤᱨ ᱨᱮ ᱯᱷᱞᱟᱭᱤᱴ ᱯᱮ ᱧᱟᱢᱟ ᱟᱨ ᱯᱮ ᱦᱮᱡ ᱫᱟᱲᱮᱭᱟᱜᱼᱟ, ᱫᱟᱬᱟ ᱤᱫᱤ ᱫᱟᱲᱮᱭᱟᱜᱼᱟ ᱯᱮ᱾ ᱟᱹᱰᱤ ᱱᱟᱯᱟᱭ ᱱᱟᱯᱟᱭ ᱡᱟᱭᱜᱟ ᱢᱮᱱᱟᱜᱼᱟ᱾ ᱱᱤᱛᱚᱜ ᱢᱟ ᱠᱚᱞᱚᱢᱵᱳ ᱨᱮ ᱤᱧ ᱢᱤᱱᱟᱹᱧᱟ, ᱱᱮᱠᱥᱴ ᱱᱟᱜ ᱤᱧ ᱥᱮᱱᱚᱜᱼᱟ ᱥᱨᱤᱞᱚᱝᱠᱟ, ᱠᱚᱞᱚᱢᱵᱳ ᱨᱮ ᱢᱤᱱᱟᱹᱧᱟ, ᱛᱟᱨᱯᱚᱨᱮ ᱱᱟᱜ ᱤᱧ ᱥᱮᱱᱚᱜᱼᱟ ᱠᱮᱱᱰᱤ᱾ ᱠᱮᱱᱰᱤ ᱥᱮᱫ ᱨᱮᱦᱚᱸ ᱟᱹᱰᱤ ᱱᱟᱯᱟᱭ ᱱᱟᱯᱟᱭ ᱡᱟᱭᱜᱟ ᱢᱮᱱᱟᱜᱼᱟ, ᱱᱟᱦᱟᱜ ᱵᱚᱱ ᱧᱮᱞᱟ᱾ ᱛᱚ ᱱᱚᱣᱟ ᱵᱷᱤᱰᱤᱭᱳ ᱵᱟᱠᱷᱨᱟ ᱫᱚ ᱱᱤᱱᱟᱹᱜ ᱜᱮ ᱛᱟᱦᱮᱸ ᱞᱮᱱᱟ᱾ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ᱾